ᱦᱮᱡ ᱠᱟᱛᱮ ᱚᱱᱮ ᱡᱤᱞ ᱩᱛᱩ ᱠᱚᱧ ᱫᱮᱠᱷᱟᱣ ᱯᱮ ᱛᱟᱵᱚᱱᱟ᱾ ᱟᱨ ᱟᱭᱳ ᱜᱮ ᱦᱮᱡ ᱠᱟᱛᱮ ᱜᱮᱫ ᱪᱷᱩᱴᱟᱹᱣ ᱠᱟᱛᱮ, ᱟᱨ ᱟᱞᱮ ᱩᱱᱤ ᱢᱮᱱᱟᱭ ᱛᱟᱞᱮᱭᱟ ᱮᱠ ᱱᱚᱢᱵᱚᱨ᱾ ᱥᱟᱱᱟᱢ ᱠᱚ ᱥᱟᱹᱜᱩᱱ ᱫᱟᱨᱟᱢ, ᱫᱟᱱᱫᱩ ᱢᱟᱱᱰᱤ ᱤᱭᱩᱴᱩᱵᱽ ᱪᱮᱱᱮᱞ ᱯᱟᱦᱴᱟ ᱠᱷᱚᱱᱟᱜ ᱟᱨ ᱥᱟᱱᱟᱢ ᱠᱚ ᱤᱧᱟᱹᱜ ᱯᱟᱦᱴᱟ ᱠᱷᱚᱱᱟᱜ ᱥᱟᱹᱜᱩᱱ ᱫᱟᱨᱟᱢ᱾ ᱟᱨ ᱡᱚᱛᱚ ᱠᱚ ᱤᱧᱟᱹᱜ ᱪᱮᱱᱮᱞ ᱨᱮ ᱟᱛᱟᱝ ᱫᱟᱨᱟᱢ ᱟᱯᱮ ᱠᱚ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱚᱝᱠᱟ ᱠᱟᱱᱟ, ᱛᱮᱦᱮᱧ ᱥᱮᱛᱟᱜ ᱠᱷᱚᱱ ᱵᱷᱤᱰᱤᱭᱳ ᱵᱟᱹᱧ ᱫᱮᱠᱷᱟᱣ ᱫᱟᱲᱮ ᱟᱠᱟᱫ ᱯᱮ ᱛᱟᱵᱚᱱᱟ, ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱟᱹᱰᱤ ᱫᱩᱠ ᱢᱟᱱᱮ ᱪᱮᱫ ᱦᱟᱸᱜ, ᱟᱹᱰᱤ ᱵᱮᱥ ᱜᱮ᱾ ᱛᱚ ᱪᱮᱫᱟᱜ ᱥᱮ ᱥᱮᱛᱟᱜ ᱥᱚᱢᱚᱭ ᱵᱟᱹᱧ ᱧᱟᱢ ᱟᱠᱟᱫ ᱛᱟᱵᱚᱱᱟ᱾ ᱟᱨ ᱱᱤᱛᱚᱜ ᱫᱚᱧ ᱦᱮᱡ ᱟᱠᱟᱱ ᱛᱟᱵᱚᱱᱟ ᱡᱟᱢᱥᱮᱫᱽᱯᱩᱨ ᱠᱳᱚᱯᱟᱨᱮᱴᱤᱵᱷ ᱠᱚᱞᱮᱡᱽ᱾ ᱛᱚ ᱦᱮᱡ ᱟᱠᱟᱱᱟᱹᱧ, ᱛᱚ ᱦᱚᱞᱟ ᱦᱟᱸᱜ ᱵᱤᱴᱤ ᱟᱹᱜᱩᱧ ᱪᱟᱞᱟᱣ ᱞᱮᱱᱟ ᱦᱳᱥᱴᱮᱞ᱾ ᱛᱚ ᱚᱱᱟ ᱠᱷᱟᱹᱛᱤᱨ ᱦᱳᱥᱴᱮᱞ ᱠᱷᱚᱱ ᱟᱹᱜᱩ ᱠᱟᱛᱮ ᱵᱷᱤᱰᱤᱭᱳ ᱯᱮ ᱧᱮᱞ ᱟᱠᱟᱫ ᱛᱟᱵᱚᱱᱟ ᱦᱟᱸᱜ, ᱵᱷᱤᱰᱤᱭᱳ ᱛᱚ ᱯᱟᱵᱽᱞᱤᱠ ᱠᱟᱹᱧ ᱦᱟᱸᱜ᱾ ᱛᱚ ᱟᱨ ᱚᱱᱟᱛᱮ ᱧᱮᱞ ᱛᱟᱵᱚᱱ ᱯᱮ᱾ ᱟᱨ ᱱᱚᱛᱮ ᱦᱮᱡ ᱟᱠᱟᱱᱟ ᱱᱚᱰᱮ ᱠᱳᱚᱯᱟᱨᱮᱴᱤᱵᱷ ᱠᱚᱞᱮᱡᱽ ᱦᱟᱸᱜ, ᱡᱟᱦᱟᱸ ᱠᱤ ᱚᱞᱤᱢᱯᱤᱠ ᱨᱮᱭᱟᱜ ᱮᱠᱡᱟᱢ ᱦᱩᱭᱩᱜ ᱠᱟᱱ ᱛᱟᱠᱚᱣᱟ, ᱟᱨ ᱡᱟᱦᱟᱸ ᱫᱚ ᱟᱵᱚ ᱡᱷᱟᱲᱠᱷᱚᱸᱰ ᱯᱟᱦᱴᱟ ᱥᱮᱫ ᱠᱷᱚᱱ ᱜᱮ ᱦᱩᱭᱩᱜᱼᱟ ᱱᱟᱦᱟᱜ᱾ ᱚᱱᱟᱛᱮ ᱤᱭᱟᱹᱛᱮ ᱦᱮᱡ ᱦᱩᱭ ᱠᱟᱱᱟ᱾ ᱟᱨ ᱱᱤᱛᱚᱜ ᱱᱟᱦᱟᱜ ᱚᱞ ᱦᱚᱪᱚ ᱦᱩᱭᱩᱜ ᱠᱟᱱᱟ, ᱟᱨ ᱠᱤᱪᱷᱩ ᱜᱷᱟᱹᱲᱤᱡ 1 ᱵᱟᱡᱟᱣ ᱠᱟᱱᱟ, ᱱᱤᱛᱚᱜ ᱠᱚ ᱵᱚᱞᱚ ᱟᱠᱟᱱᱟ᱾ ᱟᱨ ᱱᱤᱛᱚᱜ ᱱᱟᱦᱟᱜ ᱥᱚᱢᱚᱭ ᱠᱚ ᱧᱟᱢ ᱵᱟᱲᱟ ᱠᱟᱛᱮ ᱚᱱᱟᱛᱮ ᱵᱷᱤᱰᱤᱭᱳᱧ ᱵᱮᱱᱟᱣᱮᱫᱼᱟ᱾ ᱛᱚ ᱴᱷᱤᱠ ᱜᱮᱭᱟ ᱛᱟᱵᱚᱱ, ᱟᱨ ᱥᱮᱱᱚᱜ ᱥᱚᱢᱚᱭ ᱠᱚ ᱱᱟᱦᱟᱜ ᱚᱱᱠᱟᱱᱟᱜ ᱵᱷᱤᱰᱤᱭᱳ ᱫᱚ ᱵᱮᱱᱟᱣ ᱦᱩᱭᱩᱜ ᱜᱮᱭᱟ ᱱᱟᱦᱟᱜ᱾ ᱛᱚ ᱚᱱᱠᱟ ᱵᱷᱤᱰᱤᱭᱳ ᱵᱟᱝ ᱵᱮᱱᱟᱣ ᱠᱟᱱᱟ᱾ ᱟᱨ ᱱᱤᱛᱚᱜ ᱱᱟᱦᱟᱜ ᱥᱴᱟᱨᱴ ᱦᱩᱭ ᱞᱮᱱᱟ ᱵᱷᱤᱰᱤᱭᱳ ᱠᱚ, ᱧᱮᱞ ᱛᱟᱵᱚᱱ ᱯᱮ᱾ ᱵᱷᱤᱰᱤᱭᱳ ᱯᱨᱚᱛᱷᱚᱢ ᱞᱮᱠᱟ ᱢᱟᱲᱟᱝ ᱥᱮᱫ᱾ ᱤᱭᱩᱱᱤᱵᱷᱟᱨᱥᱤᱴᱤ ᱜᱨᱟᱣᱩᱱᱰ ᱱᱟᱦᱟᱜ ᱫᱟᱬᱟᱱ ᱦᱩᱭ ᱠᱟᱱᱟ, ᱪᱟᱞᱟᱣ ᱦᱩᱭᱩᱜ ᱠᱟᱱᱟ᱾ ᱪᱚᱞᱚ ᱪᱟᱞᱟᱣ ᱞᱮᱱ ᱜᱮ ᱱᱚᱛᱮ᱾ ᱟᱨ ᱱᱤᱛᱚᱜ ᱫᱚ ᱱᱚᱰᱮ ᱦᱮᱡ ᱦᱩᱭ ᱠᱟᱱᱟ, ᱟᱨ ᱠᱳᱚᱯᱟᱨᱮᱴᱤᱵᱷ ᱚᱱᱟ ᱠᱚᱞᱮᱡᱽ ᱨᱮᱱᱟᱜ ᱠᱮᱢᱯᱟᱥ ᱨᱮ ᱫᱟᱬᱟ ᱦᱩᱭᱩᱜ ᱠᱟᱱᱟ᱾ ᱟᱨ ᱠᱮᱢᱯᱟᱥ ᱨᱮ ᱱᱚᱣᱟ ᱫᱟᱬᱟ ᱵᱟᱲᱟ ᱠᱟᱛᱮᱫ ᱧᱮᱞ ᱦᱩᱭᱩᱜ ᱠᱟᱱᱟ, ᱠᱨᱤᱠᱮᱴ ᱠᱷᱮᱞ ᱢᱤᱫᱴᱟᱝ ᱠᱚ ᱦᱩᱭᱩᱜ ᱠᱟᱱᱟ᱾ हाँ, पूरा दिखा देंगे, पूरा क्या, काहे नहीं, पूरा दिखाएंगे। आज हम लोग भी हैं। ᱟᱪᱪᱷᱟ᱾ हम लोग भी हैं। ᱱᱚᱛᱮ ᱢᱮᱱᱟᱜ ᱠᱚᱣᱟ ᱱᱚᱰᱮ ᱠᱚᱞᱮᱡᱽ ᱨᱮᱱ, ᱠᱮᱢᱯᱟᱥ ᱨᱮᱱ, ᱟᱨ ᱡᱚᱛᱚ ᱜᱮ ᱱᱟᱦᱟᱜ ᱱᱩᱠᱩ ᱢᱟᱹᱭ ᱛᱟᱠᱚ ᱠᱟᱱᱟ ᱠᱚ, ᱟᱨ ᱯᱟᱲᱦᱟᱜ ᱠᱟᱱᱟ ᱠᱚ ᱱᱟᱦᱟᱜ᱾ ᱛᱚ ᱱᱚᱰᱮ ᱜᱮ ᱦᱟᱸᱜ ᱠᱳᱚᱯᱟᱨᱮᱴᱤᱵᱷ ᱠᱚᱞᱮᱡᱽ ᱨᱮ᱾ कितने ईयर में? First semester. First semester UG. ᱦᱮᱸ᱾ ᱛᱚ ᱱᱩᱠᱩ ᱫᱚ ᱱᱟᱦᱟᱜ ᱯᱷᱟᱥᱴ ᱥᱮᱢᱮᱥᱴᱟᱨ UG ᱨᱮᱠᱚ ᱯᱟᱲᱦᱟᱜ ᱠᱟᱱᱟ ᱛᱟᱵᱚᱱ, ᱟᱨ ᱱᱩᱠᱩ ᱦᱚᱸ ᱱᱚᱰᱮ ᱜᱮ ᱢᱮᱱᱟᱜ ᱠᱚᱣᱟ᱾ ᱟᱨ ᱤᱧ ᱫᱚ ᱦᱮᱡ ᱟᱠᱟᱱ ᱛᱟᱵᱚᱱᱟ ᱟᱞᱮ ᱢᱟᱹᱭᱟᱜ ᱮᱠᱡᱟᱢ ᱦᱚᱞ, ᱚᱱᱟ ᱢᱟᱲᱟᱝ ᱨᱤᱧ ᱞᱟᱹᱭ ᱟᱠᱟᱫ ᱛᱟᱵᱚᱱᱟ ᱦᱟᱸᱜ᱾ आप लोग नहीं जानते हैं हम लोग के आए हैं, मेरा बहन का एग्जाम हो रहा है। अच्छा। इसीलिए आए हैं। हाँ। ठीक है, ᱳᱠᱮ᱾ ᱳᱠᱮ᱾ ᱟᱨ ᱴᱷᱤᱠ ᱜᱮᱭᱟ, ᱱᱩᱠᱩ ᱠᱩᱲᱤ ᱜᱤᱫᱽᱨᱟᱹ ᱦᱚᱸ ᱥᱟᱞᱟᱜ ᱜᱟᱞᱢᱟᱨᱟᱣ ᱦᱩᱭᱱᱟ, ᱟᱨ ᱜᱟᱞᱢᱟᱨᱟᱣ ᱠᱟᱛᱮ ᱟᱹᱰᱤ ᱴᱷᱤᱠ ᱵᱩᱡᱷᱟᱹᱣ ᱮᱱᱟ, ᱵᱟᱝ ᱱᱩᱠᱩ ᱫᱚ ᱱᱚᱰᱮ ᱜᱮᱠᱚ ᱯᱟᱲᱦᱟᱜ ᱠᱟᱱᱟ ᱛᱟᱵᱚᱱ᱾ ᱟᱨ ᱟᱯᱮ ᱤᱧ ᱠᱩᱞᱤ ᱠᱮᱫ ᱠᱚᱣᱟᱧ, ᱟᱠᱚ ᱦᱚᱸᱠᱚ ᱞᱟᱹᱭ ᱠᱮᱜᱼᱟ ᱛᱟᱵᱚᱱ᱾ ᱟᱨ ᱱᱤᱛᱚᱜ ᱱᱟᱦᱟᱜ ᱤᱧ ᱦᱚᱸ ᱛᱤᱧ ᱪᱟᱞᱟᱣ ᱧᱚᱜᱚᱜᱼᱟ ᱛᱟᱵᱚᱱ, ᱠᱮᱢᱯᱟᱥ ᱠᱷᱚᱱ ᱱᱚᱣᱟ ᱠᱚᱞᱮᱡᱽ ᱮᱨᱤᱭᱟ ᱠᱷᱚᱱ ᱠᱟᱹᱡ ᱱᱟᱥᱮᱱᱟᱜ ᱵᱟᱦᱨᱮ ᱱᱟᱥᱛᱟ ᱵᱟᱲᱟ ᱧᱚᱜ ᱦᱩᱭᱩᱜᱼᱟ ᱠᱟᱹᱡ᱾ ᱟᱨ ᱱᱟᱥᱛᱟ ᱵᱟᱲᱟ ᱠᱟᱛᱮᱫ ᱠᱟᱹᱡ, ᱪᱮᱫᱟᱜ ᱥᱮ ᱴᱟᱭᱤᱢ ᱟᱹᱰᱤᱜᱟᱱ ᱵᱟᱡᱟᱣ ᱮᱱᱟ, ᱠᱚᱨᱤᱵᱟᱱ 2 ᱵᱟᱡᱟᱜ ᱞᱟᱜᱟᱱᱟ, ᱛᱚ ᱚᱱᱟᱛᱮ ᱵᱟᱦᱨᱮ ᱥᱮᱫ ᱚᱰᱚᱠ ᱦᱩᱭᱩᱜ ᱠᱟᱱᱟ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱱᱟᱦᱟᱜ ᱢᱟᱲᱟᱝ ᱥᱮᱫ ᱧᱮᱞ ᱛᱟᱵᱚᱱ᱾ ᱛᱚ ᱵᱟᱴ ᱱᱚᱰᱮ ᱜᱮ ᱠᱨᱤᱠᱮᱴ ᱠᱷᱮᱞ ᱦᱩᱭᱩᱜ ᱠᱟᱱ ᱛᱟᱦᱮᱱᱟ, ᱟᱨ ᱱᱤᱛᱚᱜ ᱫᱚ ᱥᱚᱢᱟᱯᱛᱤ ᱦᱩᱭ ᱠᱟᱱᱟ, ᱵᱚᱞᱮ ᱱᱚᱛᱮ ᱠᱳᱪ ᱠᱚ ᱦᱩᱭ ᱵᱟᱲᱟ ᱠᱟᱱᱟ, ᱟᱨ ᱱᱚᱰᱮ ᱠᱚ ᱫᱩᱲᱩᱵ ᱵᱟᱲᱟ ᱟᱠᱟᱱᱟ ᱱᱟᱦᱟᱜ ᱟᱵᱚᱨᱮᱱ ᱠᱷᱮᱞᱳᱰᱤᱭᱟᱹ ᱠᱚ ᱚᱱᱟ ᱢᱟᱴᱷ ᱨᱮᱜᱮ ᱱᱟᱦᱟᱜ᱾ ᱩᱱᱟᱹᱜ ᱛᱚ ᱱᱚᱰᱮᱱᱟᱜ ᱴᱟᱴᱟ ᱵᱟᱡᱟᱨ ᱨᱮ ᱡᱟᱱᱠᱟᱨᱤ ᱫᱚ ᱠᱳᱚᱯᱟᱨᱮᱴᱤᱵᱷ ᱥᱩᱨ ᱨᱮᱱᱟᱜ ᱡᱟᱦᱟᱸ ᱨᱮ ᱱᱟᱥᱛᱟ ᱠᱚ ᱢᱮᱱᱟᱜᱼᱟ, ᱚᱱᱟ ᱠᱚ ᱵᱟᱹᱧ ᱵᱟᱲᱟᱭ ᱛᱟᱦᱮᱱᱟ᱾ ᱛᱚ ᱤᱧ ᱱᱚᱰᱮ ᱨᱤᱱᱤᱡ ᱢᱟᱱᱮ ᱡᱟᱦᱟᱸᱭ ᱥᱤᱠᱩᱨᱤᱴᱤ ᱜᱟᱨᱰ ᱢᱮᱱᱟᱭᱟ, ᱩᱱᱤᱧ ᱠᱩᱞᱤ ᱠᱮᱫᱮᱭᱟ᱾ ᱛᱚ ᱞᱟᱹᱭᱮᱫᱼᱟᱭ, ᱮᱱᱛᱮ ᱢᱟᱲᱟᱝ ᱥᱮᱫ ᱪᱟᱞᱟᱜ ᱢᱮ ᱱᱟᱦᱟᱜ, ᱢᱮᱱᱟᱜ ᱜᱮᱭᱟ᱾ ᱛᱚ ᱡᱟᱦᱟᱸ ᱪᱟ ᱱᱟᱥᱛᱟ ᱠᱚ ᱞᱟᱹᱜᱤᱫ ᱛᱚ ᱴᱷᱤᱠ ᱛᱟᱵᱚᱱ, ᱟᱨ ᱚᱱᱛᱮ ᱢᱟᱲᱟᱝ ᱥᱮᱫ ᱜᱤᱧ ᱪᱟᱞᱟᱣ ᱦᱟᱛᱟᱲᱚᱜ ᱛᱟᱵᱚᱱᱟ᱾ ᱟᱨ ᱡᱚᱢ ᱵᱟᱲᱟ ᱧᱚᱜ ᱦᱩᱭᱩᱜᱼᱟ᱾ ᱱᱚᱣᱟ ᱠᱚᱨᱮᱱᱟᱜ ᱢᱚᱦᱚᱞ ᱟᱹᱰᱤ ᱮᱴᱟᱜ ᱜᱮ ᱟᱵᱚ ᱟᱹᱛᱩ ᱫᱤᱥᱚᱢ ᱠᱷᱚᱱ ᱫᱚ᱾ ᱛᱚ ᱟᱹᱰᱤ ᱡᱷᱟᱹᱞ ᱤᱧ ᱛᱟᱲᱟᱢ ᱦᱮᱡ ᱟᱠᱟᱱᱟ, ᱟᱨ ᱦᱮᱱᱟᱝ ᱯᱮ ᱵᱟᱲᱟᱭᱮᱫ ᱛᱟᱵᱚᱱᱟ, ᱛᱚ ᱵᱟᱥ ᱥᱴᱮᱱᱰ ᱠᱷᱚᱱ ᱦᱚᱸ ᱱᱚᱰᱮ ᱠᱳᱚᱯᱟᱨᱮᱴᱤᱵᱷ ᱦᱟᱹᱨᱤᱡ, ᱡᱟᱦᱟᱸ ᱠᱚᱞᱮᱡᱽ ᱦᱟᱹᱨᱤᱡ ᱫᱚ ᱯᱩᱨᱟᱹ ᱛᱟᱲᱟᱢ ᱛᱮᱜᱮ ᱤᱧ ᱦᱮᱡ ᱟᱠᱟᱱᱟ᱾ ᱟᱨ ᱟᱞᱮ ᱢᱟᱹᱭ ᱫᱚ, ᱠᱩᱲᱤ ᱫᱚ ᱯᱷᱟᱥᱴ ᱴᱟᱭᱤᱢ ᱤᱧ ᱟᱹᱜᱩ ᱠᱟᱫᱮ ᱛᱟᱦᱮᱱᱟ ᱮᱠᱡᱟᱢ ᱚᱞ, ᱟᱨ ᱯᱷᱟᱥᱴ ᱴᱟᱭᱤᱢ ᱴᱟᱴᱟ ᱵᱟᱡᱟᱨ ᱦᱮᱡ ᱟᱠᱟᱱᱟᱭ, ᱵᱟᱭ ᱧᱮᱞ ᱟᱠᱟᱫ ᱛᱟᱦᱮᱱᱟ, ᱛᱚ ᱤᱧ ᱜᱮ ᱟᱹᱜᱩ ᱞᱮᱫᱮᱭᱟ᱾ ᱟᱨ ᱱᱚᱜᱼᱚᱭ ᱱᱟᱦᱟᱜ ᱱᱤᱛᱚᱜ ᱦᱚᱸ ᱪᱟᱞᱟᱜ ᱦᱩᱭᱩᱜ ᱠᱟᱱᱟ, ᱟᱨ ᱛᱤᱱᱟᱹᱝ ᱥᱟᱺᱜᱤᱧᱟ ᱚᱱᱛᱮ ᱨᱮ ᱱᱟᱥᱛᱟ ᱵᱟᱠᱷᱨᱟ ᱦᱚᱸ᱾ ᱟᱨ ᱱᱤᱛᱚᱜ ᱦᱟᱸᱜ ᱡᱟᱦᱟᱸ ᱛᱤᱥ ᱤᱧ ᱢᱚᱱᱮ ᱵᱟᱲᱟᱭ ᱜᱮᱭᱟ ᱱᱚᱣᱟ ᱵᱟᱡᱟᱨ ᱠᱚᱨᱮ ᱦᱚᱸ ᱡᱮᱢᱚᱱ ᱱᱤᱡᱮ ᱠᱟᱨ ᱠᱚᱛᱮ ᱦᱮᱡ ᱦᱩᱭᱩᱜᱼᱟ ᱥᱮ ᱤᱭᱟᱹᱛᱮ, ᱛᱚ ᱚᱱᱠᱟᱱᱟᱜ ᱱᱟᱥᱤᱵ ᱵᱟᱹᱱᱩᱜᱼᱟ ᱚᱠᱟᱨᱮ ᱥᱮ ᱱᱚᱣᱟ ᱠᱚᱨᱮ ᱠᱟᱨ ᱛᱮ ᱥᱮ ᱡᱟᱦᱟᱸ ᱪᱮ ᱵᱟᱭᱤᱠ ᱛᱮᱢ ᱦᱤᱡᱩᱜᱼᱟ, ᱚᱱᱟ ᱱᱟᱥᱤᱵ ᱵᱟᱹᱱᱩᱜ ᱛᱟᱵᱚᱱᱟ᱾ ᱛᱤᱥ ᱡᱮ ᱦᱟᱯᱮ ᱢᱟᱨᱟᱝ ᱦᱚᱲᱚᱜ ᱦᱩᱭᱩᱜᱼᱟ, ᱛᱤᱥ ᱪᱟᱹᱠᱨᱤ ᱠᱚ ᱧᱟᱢᱚᱜ ᱦᱩᱭᱩᱜᱼᱟ, ᱚᱱᱟ ᱦᱚᱸ ᱵᱟᱹᱧ ᱞᱟᱹᱭ ᱫᱟᱲᱮᱭᱟᱜ ᱠᱟᱱ ᱛᱟᱵᱚᱱᱟ ᱦᱟᱸᱜ᱾ ᱛᱚ ᱥᱚᱯᱱᱚ ᱢᱤᱫᱴᱟᱝ ᱛᱟᱦᱮᱱ ᱜᱮᱭᱟ ᱟᱯᱟᱱ ᱟᱹᱯᱤᱱᱟᱜ ᱠᱮᱨᱤᱭᱟᱨ ᱵᱮᱱᱟᱣ ᱞᱟᱹᱜᱤᱫ ᱛᱮ᱾ ᱛᱚ ᱱᱤᱡᱮ ᱦᱚᱸ ᱚᱱᱠᱟᱜᱮ ᱪᱮᱥᱴᱟ ᱦᱩᱭᱩᱜ ᱜᱮᱭᱟ ᱦᱟᱸᱜ, ᱠᱮᱨᱤᱭᱟᱨ ᱵᱮᱱᱟᱣ ᱞᱟᱹᱜᱤᱫ ᱪᱮᱥᱴᱟ ᱦᱩᱭᱩᱜ ᱠᱟᱱ ᱜᱮᱭᱟ᱾ ᱟᱨ ᱱᱚᱜᱼᱚ ᱱᱚᱣᱟ ᱪᱮᱫ ᱠᱚ ᱞᱟᱹᱭᱟ, ᱤᱧ ᱢᱟ ᱵᱟᱹᱧ ᱵᱟᱲᱟᱭᱟ᱾ ᱡᱟᱦᱟᱸᱭ ᱯᱮ ᱵᱟᱲᱟᱭ ᱠᱷᱟᱱ ᱱᱚᱣᱟ ᱪᱮᱫ ᱠᱚ ᱞᱟᱹᱭᱟ ᱴᱟᱴᱟ ᱵᱟᱡᱟᱨ ᱨᱮᱭᱟᱜ, ᱱᱚᱣᱟ ᱟᱹᱰᱤ ᱢᱟᱨᱟᱝ ᱟᱹᱰᱤ ᱪᱮᱦᱨᱟ ᱧᱮᱞ ᱛᱮᱢᱟ ᱧᱮᱞᱚᱜ ᱠᱟᱱᱟ ᱵᱚᱡᱷᱟᱜ ᱜᱮ᱾ ᱟᱨ ᱪᱮᱫ ᱠᱟᱱᱟ ᱞᱟᱹᱭ ᱛᱟᱵᱚᱱ ᱯᱮ ᱦᱟᱸᱜ᱾ ᱦᱮᱸ᱾ ᱛᱚ ᱱᱚᱛᱮ ᱪᱟᱞᱟᱣᱱᱟ ᱡᱩᱵᱽᱞᱤ ᱯᱟᱨᱠ ᱥᱟᱠᱪᱤ᱾ ᱪᱚᱞᱚ ᱛᱚᱵᱮ ᱡᱩᱵᱽᱞᱤ ᱯᱟᱨᱠ ᱥᱮᱫ ᱜᱮ ᱢᱟᱲᱟᱝ ᱪᱟᱞᱟᱣ ᱦᱩᱭ ᱞᱮᱱᱜᱮ᱾ ᱛᱚ ᱡᱩᱵᱽᱞᱤ ᱯᱟᱨᱠ ᱠᱷᱚᱱᱟᱜ ᱥᱩᱨ ᱜᱮᱭᱟ ᱱᱟᱦᱟᱜ᱾ ᱟᱨ ᱛᱚ ᱡᱩᱵᱽᱞᱤ ᱯᱟᱨᱠ ᱥᱮᱫ ᱜᱤᱧ ᱦᱮᱡ ᱮᱱᱟ᱾ ᱟᱨ ᱡᱩᱵᱽᱞᱤ ᱯᱟᱨᱠ ᱨᱮ ᱱᱤᱛᱚᱜ ᱪᱟᱞᱟᱣ ᱦᱩᱭᱩᱜᱼᱟ, ᱛᱚ ᱧᱮᱞ ᱜᱮ, ᱟᱨ ᱡᱩᱫᱤ ᱫᱟᱬᱟ ᱵᱟᱲᱟ ᱦᱩᱭᱩᱜ ᱠᱷᱟᱱ, ᱚᱱᱟ ᱠᱚ ᱫᱟᱬᱟ ᱵᱟᱲᱟ ᱟᱹᱜᱩᱭ ᱠᱮᱢᱯᱟᱥ ᱮᱨᱤᱭᱟ ᱨᱮ, ᱟᱨ ᱚᱸᱰᱮ ᱠᱷᱚᱱ ᱫᱟᱬᱟ ᱵᱟᱲᱟ ᱠᱟᱛᱮ ᱱᱚᱸᱰᱮᱧ ᱦᱤᱡᱩᱜᱼᱟ ᱰᱟᱭᱨᱮᱠᱴ᱾ ᱛᱚ ᱱᱟᱥᱛᱟ ᱠᱚᱦᱚᱸ ᱵᱟᱹᱧ ᱱᱟᱥᱛᱟ ᱞᱮᱱᱟ, ᱟᱨ ᱱᱟᱥᱛᱟ ᱧᱮᱞ ᱵᱟᱲᱟ ᱠᱮᱫᱟ, ᱫᱚᱠᱟᱱ ᱠᱚᱦᱚᱸ ᱵᱟᱹᱧ ᱧᱟᱢ ᱞᱮᱜᱼᱟ᱾ ᱛᱚ ᱩᱱᱤ ᱞᱟᱹᱭᱮᱫ ᱛᱟᱦᱮᱱ ᱚᱸᱰᱮ ᱵᱟᱹᱧ ᱠᱩᱥᱤᱭᱟᱜ ᱛᱟᱭᱟ, ᱛᱚ ᱰᱷᱚᱥᱟ ᱠᱚ ᱛᱟᱦᱮᱸ ᱠᱟᱱᱟ, ᱟᱨ ᱵᱮᱥ ᱛᱟᱵᱚᱱ ᱢᱟ ᱰᱷᱚᱥᱟ ᱵᱟᱹᱧ ᱡᱚᱢᱟ, ᱤᱧ ᱤᱰᱞᱤ ᱡᱟᱹᱥᱛᱤᱧ ᱡᱚᱢᱟ᱾ ᱟᱨ ᱛᱚ ᱚᱱᱟᱛᱮ ᱱᱤᱛᱚᱜ ᱫᱚ ᱱᱟᱦᱟᱜ ᱡᱩᱵᱽᱞᱤ ᱯᱟᱨᱠ ᱥᱮᱫ ᱜᱤᱧ ᱫᱟᱬᱟᱱᱟ, ᱟᱨ ᱚᱸᱰᱮ ᱜᱮ ᱛᱚ ᱵᱚᱞᱚ ᱵᱟᱲᱟ ᱠᱟᱛᱮᱫ ᱠᱟᱹᱡ ᱧᱮᱞ ᱵᱟᱲᱟ ᱦᱩᱭᱩᱜᱼᱟ, ᱟᱨ ᱤᱱᱟᱹ ᱯᱚᱨᱮ ᱨᱩᱣᱟᱹᱲ ᱦᱩᱭᱩᱜᱼᱟ᱾ ᱟᱨ ᱥᱟᱱᱟᱢ ᱠᱚ ᱛᱟᱵᱚᱱ ᱧᱮᱞ ᱯᱮ, ᱡᱩᱵᱽᱞᱤ ᱯᱟᱨᱠ ᱤᱧ ᱥᱮᱴᱮᱨᱮᱱᱟ᱾ ᱴᱷᱤᱠᱚᱜ ᱠᱟᱱᱟ ᱥᱮ ᱵᱟᱝ? ᱦᱳᱭ, ᱟᱨ ᱥᱮᱴᱮᱨᱮᱱ ᱛᱟᱵᱚᱱᱟᱹᱧ ᱡᱩᱵᱽᱞᱤ ᱯᱟᱨᱠ ᱨᱮ᱾ ᱱᱚᱣᱟ ᱯᱟᱨᱠ ᱮᱨᱤᱭᱟ ᱜᱮ ᱡᱟᱦᱟᱸ ᱫᱟᱨᱮ ᱠᱚ ᱢᱮᱱᱟᱜᱼᱟ, ᱚᱱᱟ ᱠᱚᱜᱮᱧ ᱫᱮᱠᱷᱟᱣ ᱟᱯᱮ ᱛᱟᱵᱚᱱᱟ ᱱᱟᱦᱟᱜ᱾ ᱟᱨ ᱡᱟᱹᱥᱛᱤ ᱵᱟᱹᱧ ᱫᱮᱠᱷᱟᱣ ᱟᱯᱮᱭᱟ, ᱟᱨ ᱡᱟᱦᱟᱸᱭ ᱠᱚᱯᱮ ᱦᱮᱡ ᱵᱟᱲᱟ ᱟᱠᱟᱱᱟ, ᱧᱮᱞ ᱵᱟᱲᱟ ᱟᱠᱟᱫ ᱯᱮ᱾ ᱛᱚ, ᱱᱚᱣᱟ ᱯᱟᱨᱠ ᱫᱚ ᱦᱟᱸᱜ ᱡᱟᱢᱥᱮᱫᱽᱯᱩᱨ ᱮᱨᱤᱭᱟ ᱨᱮᱱᱟᱜ ᱡᱩᱵᱽᱞᱤ ᱯᱟᱨᱠ ᱠᱚ ᱢᱮᱛᱟᱜᱼᱟ᱾ ᱟᱨ ᱚᱸᱰᱮ ᱦᱮᱡ ᱠᱟᱛᱮ ᱱᱟᱱᱟ ᱨᱚᱠᱚᱢᱟᱜ ᱫᱟᱨᱮ ᱠᱚ ᱟᱨ ᱵᱟᱦᱟ ᱠᱚᱵᱚᱱ ᱧᱮᱞ ᱧᱟᱢ ᱫᱟᱲᱮᱭᱟᱜᱼᱟ᱾ ᱱᱚᱸᱰᱮ ᱫᱚ ᱟᱹᱰᱤ ᱠᱤᱪᱷᱩ ᱢᱮᱱᱟᱜᱼᱟ, ᱥᱟᱶᱛᱮ ᱦᱚᱲ ᱠᱚᱦᱚᱸ ᱵᱚᱱ ᱧᱮᱞ ᱧᱟᱢ ᱫᱟᱲᱮᱭᱟᱠᱚᱣᱟ ᱟᱨ ᱟᱹᱰᱤ ᱮᱢᱟᱱ ᱛᱮᱭᱟᱜ ᱟᱹᱰᱤ ᱠᱤᱪᱷᱩ ᱜᱟᱱ ᱜᱮᱵᱚᱱ ᱧᱮᱞ ᱫᱟᱲᱮᱭᱟᱜᱼᱟ᱾ ᱛᱚ, ᱱᱚᱣᱟ ᱯᱟᱨᱠ ᱨᱤᱧ ᱦᱮᱡ ᱟᱠᱟᱱᱟ ᱛᱟᱵᱚᱱ, ᱟᱨ ᱱᱤᱛᱚᱜ ᱫᱚ ᱦᱟᱸᱜ ᱤᱧ ᱧᱮᱞ ᱜᱮ ᱛᱟᱵᱚᱱᱟ ᱟᱨ ᱟᱹᱰᱤ ᱦᱚᱲᱤᱧ ᱧᱮᱞ ᱦᱚᱪᱚ ᱯᱮᱭᱟ᱾ ᱟᱨ ᱡᱩᱫᱤ ᱯᱮ ᱧᱮᱞ ᱛᱟᱵᱚᱱᱟ, ᱡᱟᱦᱟᱸᱭ ᱯᱮ ᱦᱤᱡᱩᱜᱼᱟ ᱫᱟᱬᱟ ᱵᱟᱲᱟ ᱞᱮᱠᱟ, ᱛᱚ ᱦᱤᱡᱩᱜ ᱛᱟᱵᱚᱱ ᱯᱮ ᱟᱨ ᱠᱩᱥᱤᱭᱟᱜ ᱛᱟᱵᱚᱱ ᱯᱮ᱾ ᱦᱤᱡᱩᱜ ᱢᱟ, ᱤᱧ ᱢᱟ ᱟᱹᱰᱤ ᱡᱳᱨ ᱠᱩᱥᱤᱭᱟᱜ ᱠᱟᱱᱟ᱾ ᱴᱟᱴᱟ ᱵᱟᱡᱟᱨ ᱨᱮᱱᱟᱜ ᱯᱟᱨᱠ ᱠᱟᱱᱟ᱾ ᱦᱳᱭ, ᱟᱵᱚ ᱟᱹᱛᱩ ᱫᱤᱥᱚᱢ ᱨᱮᱢᱟ ᱵᱤᱨ ᱜᱟᱡᱟᱲ ᱠᱚ ᱢᱮᱱᱟᱜᱼᱟ, ᱛᱚ ᱯᱟᱨᱠ ᱠᱚ ᱚᱱᱟ ᱦᱚᱸ ᱢᱚᱱᱮᱭᱟ ᱟᱵᱚ ᱫᱚ᱾ ᱟᱨ ᱛᱟᱵᱚᱱ ᱱᱚᱰᱮ ᱯᱟᱨᱠ ᱨᱮ ᱦᱮᱡ ᱠᱟᱛᱮ ᱢᱟ ᱯᱮ ᱵᱟᱲᱟᱭ ᱜᱮ ᱛᱟᱵᱚᱱᱟ, ᱱᱚᱣᱟ ᱡᱟᱢᱥᱮᱫᱽᱯᱩᱨ ᱯᱟᱨᱠ ᱫᱚ ᱡᱟᱦᱟᱸᱭ ᱦᱮᱡ ᱟᱠᱟᱱᱟᱭ, ᱛᱚ ᱩᱱᱠᱩ ᱢᱟᱠᱚ ᱵᱟᱲᱟᱭ ᱜᱮ ᱛᱟᱵᱚᱱᱟ ᱱᱚᱰᱮᱱᱟᱜ ᱯᱟᱨᱠ ᱚᱠᱟ ᱞᱮᱠᱟᱱᱟ ᱢᱮᱱᱛᱮ᱾ ᱟᱨ ᱱᱚᱰᱮ ᱦᱚᱸᱯᱮ ᱵᱟᱲᱟᱭ ᱜᱮᱭᱟ, ᱱᱚᱰᱮ ᱠᱷᱟᱹᱞᱤ ᱱᱚᱰᱮ ᱢᱟ ᱠᱷᱟᱹᱞᱤ ᱡᱚᱲᱟ ᱡᱚᱲᱟ ᱜᱮ ᱠᱚᱧ ᱧᱮᱞ ᱠᱮᱫ ᱠᱚ ᱛᱟᱵᱚᱱᱟ᱾ ᱡᱚᱲᱟ ᱢᱟᱱᱮ ᱦᱟᱹᱱᱠᱩ ᱯᱮ ᱴᱷᱤᱠᱟᱹ ᱫᱟᱲᱮᱭᱟᱜ ᱠᱟᱱ ᱜᱮᱭᱟ, ᱟᱨ ᱡᱟᱦᱟᱸ ᱠᱤ ᱟᱵᱚᱨᱮᱱ ᱵᱚᱭᱦᱟ ᱢᱤᱥᱨᱟ ᱠᱚ ᱜᱮ ᱱᱚᱰᱮ ᱢᱟ ᱢᱮᱱᱟᱜ ᱠᱚ᱾ ᱱᱚᱰᱮ ᱯᱟᱨᱠ ᱠᱷᱩᱞᱤᱭᱟᱢ ᱨᱮ ᱱᱚᱣᱟ ᱡᱤᱱᱤᱥᱴᱟ ᱫᱚ ᱩᱱᱟᱹᱜ ᱯᱟᱨᱠ ᱨᱮ ᱩᱱᱟᱹᱜ ᱦᱚᱲ ᱠᱚ ᱧᱮᱞ ᱠᱚ ᱩᱱᱟᱹᱜ ᱵᱟᱭ ᱡᱩᱛᱩᱜ ᱠᱟᱱᱟ᱾ ᱛᱚ ᱡᱟᱦᱟᱸ ᱨᱮ ᱡᱮᱢᱚᱱ ᱮᱠᱞᱟ ᱨᱮ ᱚᱱᱟ ᱠᱚᱫᱚ ᱴᱷᱤᱠ ᱜᱮᱭᱟ, ᱛᱚ ᱱᱚᱰᱮ ᱩᱱᱟᱹᱜ ᱦᱚᱲ ᱥᱟᱢᱟᱝ ᱨᱮ ᱠᱷᱩᱞᱤᱭᱟᱢ ᱠᱚ ᱠᱚᱨᱟᱣᱮᱫ ᱛᱟᱵᱚᱱᱟ ᱟᱨ ᱪᱮᱫ ᱠᱚ ᱞᱟᱹᱭᱟ, ᱛᱚ ᱱᱚᱣᱟ ᱡᱩᱵᱽᱞᱤ ᱯᱟᱨᱠ ᱤᱫᱤ ᱛᱮ ᱟᱹᱰᱤ ᱵᱤᱥᱚᱭ ᱢᱮᱱᱟᱜ ᱜᱮᱭᱟ, ᱛᱚ ᱵᱟᱹᱧ ᱞᱟᱹᱭ ᱫᱟᱲᱮᱭᱟᱜ ᱛᱟᱵᱚᱱᱟ᱾ ᱡᱟᱦᱟᱸᱭ ᱠᱚ ᱵᱚᱭᱦᱟ ᱠᱚ ᱡᱩᱫᱤ ᱯᱮ ᱧᱮᱞᱮᱫ ᱛᱟᱵᱚᱱ ᱜᱮᱭᱟ ᱵᱷᱤᱰᱤᱭᱳ ᱱᱟᱦᱟᱜ, ᱛᱚ ᱱᱚᱣᱟ ᱯᱟᱨᱠ ᱨᱮ ᱡᱟᱦᱟᱸ ᱯᱮ ᱦᱤᱡᱩᱜ ᱠᱟᱱᱟ, ᱥᱮ ᱠᱷᱩᱞᱤᱭᱟᱢ ᱯᱮ ᱠᱚᱨᱟᱣ ᱵᱟᱲᱟᱭᱮᱫ ᱛᱟᱵᱚᱱᱟ, ᱟᱯᱮ ᱯᱮ ᱠᱟᱹᱢᱤᱭᱮᱫ ᱛᱟᱵᱚᱱ ᱫᱚ, ᱚᱱᱟ ᱠᱟᱹᱡ ᱱᱚᱰᱮ ᱟᱵᱚ ᱡᱟᱦᱟᱸ ᱛᱤᱱᱟᱹᱜ ᱢᱟᱱᱮ ᱯᱮ ᱠᱟᱹᱡ ᱵᱚᱱᱫᱚ ᱯᱮ᱾ ᱟᱫᱚ ᱱᱚᱰᱮ ᱵᱟᱡᱟᱨ ᱨᱮᱱ ᱤᱭᱟᱹ ᱠᱟᱱᱟ ᱠᱚ ᱫᱤᱠᱩ ᱠᱚ ᱱᱟᱦᱟᱜ, ᱛᱚ ᱩᱱᱠᱩ ᱠᱚ ᱛᱷᱚᱲᱤ ᱠᱚ ᱴᱷᱤᱠᱟᱹ ᱫᱟᱲᱮᱭᱟᱜ ᱠᱟᱱᱟ ᱱᱚᱣᱟ ᱠᱚ ᱪᱮᱫ ᱞᱮᱠᱟ ᱡᱤᱱᱤᱥ ᱠᱟᱱ ᱛᱟᱵᱚᱱᱟ ᱟᱵᱚ ᱥᱟᱱᱛᱟᱲ ᱥᱚᱢᱟᱡᱽ ᱨᱮᱱᱟᱜ ᱠᱚ ᱵᱟᱦᱨᱮ ᱟᱭᱨᱮ ᱵᱟᱭᱨᱮ ᱫᱚ ᱡᱟᱦᱟᱸ ᱛᱤᱱᱟᱹᱜ ᱦᱚᱲᱮ ᱧᱮᱞᱮᱫ ᱢᱮᱭᱟ, ᱛᱚ ᱵᱟᱡᱟᱨ ᱨᱮᱢᱟ ᱩᱱᱟᱹᱜ ᱡᱟᱹᱥᱛᱤ ᱦᱚᱲ ᱵᱟᱭ ᱧᱮᱞᱮᱫ ᱢᱮᱭᱟ, ᱚᱱᱟ ᱛᱮ ᱱᱟᱯᱟᱭ ᱠᱟᱱᱟ᱾ ᱛᱚ ᱴᱷᱤᱠ ᱜᱮᱭᱟ ᱛᱟᱵᱚᱱᱟ, ᱟᱨ ᱤᱱᱠᱟᱹ ᱜᱮ ᱢᱮᱱ ᱛᱟᱵᱚᱱᱟᱹᱧ, ᱟᱨᱚ ᱦᱟᱱᱛᱮᱱᱟᱜ ᱯᱟᱨᱠ ᱤᱧ ᱧᱮᱞ ᱠᱮᱫ ᱛᱟᱵᱚᱱᱟ᱾ ᱯᱩᱨᱟᱹ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱵᱚᱱ ᱟᱨ ᱤᱧᱟᱹᱜ ᱯᱤᱪᱷᱞᱟᱹ ᱨᱮ ᱯᱩᱨᱟᱹ ᱯᱟᱨᱠ ᱨᱮ ᱯᱩᱨᱟᱹ ᱢᱮᱱᱟᱭ ᱛᱟᱵᱚᱱᱟ᱾ ᱵᱮᱠᱜᱨᱟᱣᱩᱱᱰ ᱠᱚ ᱪᱮᱫ ᱞᱮᱠᱟ ᱧᱮᱞᱚᱜ ᱠᱟᱱ ᱛᱟᱵᱚᱱᱟ, ᱢᱟᱲᱟᱝ ᱥᱮᱫ ᱯᱮ ᱞᱟᱹᱭ ᱛᱟᱵᱚᱱ ᱯᱮ᱾ ᱟᱨ ᱱᱚᱜᱼᱚ ᱱᱚᱝᱠᱟᱱᱟᱜ ᱯᱟᱨᱠ ᱫᱚ ᱛᱟᱵᱚᱱ ᱦᱮᱡ ᱟᱠᱟᱱᱟᱹᱧ᱾ ᱟᱹᱰᱤ ᱫᱤᱱ ᱠᱷᱚᱱ ᱱᱚᱣᱟ ᱯᱟᱨᱠ ᱦᱟᱱᱟ ᱮᱠ ᱥᱟᱞ ᱵᱟᱫ ᱨᱮ, ᱮᱠ ᱥᱟᱞ ᱞᱟᱦᱟᱨᱮ, ᱢᱤᱫ ᱠᱷᱚᱱᱮ 11 ᱢᱟᱹᱦᱱᱟᱹ ᱞᱟᱦᱟᱨᱮᱧ ᱦᱮᱡ ᱞᱮᱱ ᱛᱟᱦᱮᱱᱟ᱾ ᱟᱨ ᱱᱤᱛᱚᱜ ᱤᱧ ᱦᱮᱡ ᱟᱠᱟᱱ ᱛᱟᱵᱚᱱᱟ ᱫᱚᱦᱲᱟ ᱛᱮ᱾ ᱟᱨ ᱱᱚᱜᱼᱚᱭ ᱯᱟᱨᱠ ᱤᱧ ᱧᱮᱞ ᱦᱚᱪᱚᱭᱮᱫ ᱯᱮ ᱛᱟᱵᱚᱱᱟ᱾ ᱟᱨ ᱧᱮᱞ ᱛᱟᱵᱚᱱ ᱯᱮ ᱪᱮᱫ ᱞᱮᱠᱟ ᱯᱮ ᱤᱱᱡᱚᱭ ᱠᱮᱫᱟ᱾ ᱯᱷᱳᱴᱳ ᱜᱟᱱ ᱥᱩᱴ ᱥᱟᱱᱟᱧ ᱠᱟᱱ ᱛᱟᱦᱮᱱᱟ᱾ ᱛᱚ ᱟᱨ ᱱᱚᱰᱮ ᱢᱟ ᱮᱠᱞᱟ ᱜᱮ ᱢᱤᱱᱟᱹᱧ ᱛᱟᱵᱚᱱᱟ, ᱛᱚ ᱚᱠᱚᱭ ᱥᱩᱴᱤᱧᱟ ᱯᱷᱳᱴᱳ? ᱟᱨ ᱡᱮᱢᱚᱱ ᱟᱹᱰᱤ ᱦᱚᱲ ᱢᱮᱱᱟᱜ ᱠᱚᱣᱟ, ᱛᱚ ᱤᱧ ᱮᱠᱞᱟ ᱛᱮ ᱯᱷᱳᱴᱳ ᱠᱚ ᱥᱩᱴ ᱵᱟᱹᱧ ᱫᱟᱲᱮᱭᱟᱜ ᱠᱟᱱᱟ᱾ ᱛᱚ ᱟᱨ ᱤᱧ ᱱᱤᱛᱚᱜ ᱯᱷᱳᱴᱳ ᱥᱩᱴ ᱠᱚᱫᱚ ᱵᱟᱹᱧ ᱥᱩᱴᱮᱫ ᱛᱟᱵᱚᱱᱟ, ᱤᱱᱠᱟᱹ ᱛᱮᱜᱮ ᱪᱟᱞᱟᱣ ᱦᱩᱭᱩᱜ ᱠᱟᱱᱟ᱾ ᱟᱨ ᱪᱮᱦᱨᱟ ᱥᱟᱺᱦᱤᱡ ᱥᱩᱴᱟᱜ ᱠᱚᱫᱚ ᱵᱟᱹᱱᱩᱜ ᱱᱟᱦᱟᱜ, ᱟᱨ ᱤᱱᱠᱟᱹ ᱛᱮᱜᱮ ᱚᱲᱟᱜ ᱥᱮᱱ ᱠᱚ ᱩᱴᱷᱟᱹᱣ ᱵᱟᱲᱟ ᱦᱩᱭᱩᱜᱼᱟ᱾ ᱛᱚ ᱴᱷᱤᱠ ᱜᱮᱭᱟ, ᱛᱚ ᱦᱟᱸᱰᱮ ᱪᱟᱞᱟᱣ ᱞᱮᱱᱜᱮ, ᱴᱟᱭᱤᱢ ᱠᱚ ᱦᱩᱭ ᱡᱟᱣᱨᱟᱜ ᱠᱟᱱᱟ ᱮᱠᱡᱟᱢ ᱨᱮᱭᱟᱜ, ᱪᱷᱩᱴᱤ ᱨᱮᱭᱟᱜ, ᱛᱚ ᱚᱱᱟ ᱧᱮᱞ ᱠᱟᱛᱮ ᱜᱮ ᱴᱷᱤᱠ ᱜᱮᱭᱟ ᱛᱚᱵᱮ᱾ ᱟᱨ ᱛᱚ ᱯᱮ ᱧᱮᱞ ᱫᱟᱲᱮᱭᱟᱜ ᱠᱟᱱᱟ, ᱛᱚ ᱴᱷᱤᱠ ᱜᱮᱭᱟ, ᱛᱚ ᱱᱚᱣᱟ ᱵᱟᱦᱟ ᱵᱟᱜᱟᱱ ᱨᱮᱫᱚ ᱟᱹᱰᱤ ᱯᱟᱨᱠ ᱨᱮ, ᱛᱚ ᱵᱟᱦᱟ ᱵᱟᱜᱟᱱ ᱦᱚᱸ ᱟᱹᱰᱤ ᱪᱮᱦᱨᱟ ᱪᱮᱦᱨᱟ ᱵᱟᱦᱟ ᱠᱚ ᱢᱮᱱᱟᱜᱼᱟ ᱟᱨ ᱟᱹᱰᱤ ᱠᱤᱪᱷᱩ ᱛᱟᱦᱮᱸ ᱠᱟᱱ ᱜᱮᱭᱟ᱾ ᱛᱚ ᱟᱨ ᱯᱷᱟᱭᱱᱟᱞ ᱟᱨ ᱤᱧ ᱫᱚ ᱨᱩᱣᱟᱹᱲ ᱠᱟᱹᱱᱟᱹᱧ ᱟᱨ ᱱᱤᱛᱚᱜ ᱵᱟᱦᱟ ᱠᱚᱦᱚᱸ ᱟᱹᱰᱤ ᱪᱮᱦᱨᱟ ᱜᱮ ᱧᱮᱞᱚᱜ ᱠᱟᱱᱟ᱾ ᱛᱚ ᱱᱚᱝᱠᱟᱱ ᱵᱟᱦᱟ ᱦᱚᱸ ᱢᱮᱱᱟᱜᱼᱟ ᱱᱚᱰᱮ, ᱟᱹᱰᱤ ᱥᱚᱠᱛᱚ ᱵᱟᱦᱟ ᱢᱮᱱᱟᱜᱼᱟ ᱟᱨ ᱟᱹᱰᱤ ᱥᱚᱠᱛᱚᱣᱟᱜ ᱜᱮ᱾ ᱟᱨ ᱵᱟᱦᱟ ᱦᱚᱸ ᱡᱮᱢᱚᱱ ᱟᱹᱰᱤ ᱠᱤᱪᱷᱩ ᱜᱳᱞᱟᱯ ᱵᱟᱦᱟ ᱠᱚ ᱦᱩᱭᱱᱟ, ᱟᱹᱰᱤ ᱠᱤᱪᱷᱩ ᱪᱮᱫ ᱪᱮᱫ ᱵᱟᱦᱟ ᱠᱚ ᱧᱩᱛᱩᱢ ᱵᱟᱹᱧ ᱵᱟᱲᱟᱭᱟ, ᱛᱚ ᱦᱳᱭᱛᱳ ᱚᱱᱟ ᱵᱟᱦᱟ ᱠᱚᱧ ᱧᱮᱞ ᱤᱫᱤ ᱠᱮᱜᱼᱟ᱾ ᱟᱨ ᱟᱞᱮ ᱵᱚᱭᱦᱟ ᱠᱚ ᱞᱟᱹᱭᱟ ᱠᱤ ᱯᱟᱨᱠᱤᱧ ᱪᱟᱞᱟᱣᱟ, ᱵᱟᱠᱷᱟᱱ ᱩᱱᱤ ᱞᱟᱹᱭᱟ ᱱᱟᱦᱟᱜ ᱯᱟᱨᱠ ᱫᱚ ᱵᱟᱢ ᱤᱫᱤ ᱠᱟᱫᱤᱧᱟ᱾ ᱛᱚ ᱴᱷᱤᱠ ᱜᱮᱭᱟ, ᱟᱨ ᱪᱟᱞᱟᱣ ᱞᱮᱱ ᱜᱮ ᱛᱚᱵᱮ᱾ ᱟᱨ ᱱᱟᱥᱛᱟ ᱵᱟᱲᱟ ᱠᱟᱛᱮ ᱱᱤᱛᱚᱜ ᱪᱟᱞᱟᱜ ᱦᱩᱭᱩᱜ ᱠᱟᱱᱟ ᱮᱠᱡᱟᱢ ᱥᱮᱱᱴᱟᱨ ᱥᱮᱫ ᱜᱮ᱾ ᱟᱨ ᱛᱚ ᱟᱞᱮ ᱢᱟ ᱦᱟᱸᱜ ᱦᱚᱨᱚᱵᱚᱨᱚᱜ ᱠᱟᱱᱟ, ᱪᱮᱫᱟᱜ ᱥᱮ ᱟᱹᱰᱤ ᱜᱟᱱ ᱴᱟᱭᱤᱢ ᱦᱩᱭᱱᱟ, 2:50 ᱦᱩᱭᱱᱟ, ᱛᱚ ᱚᱱᱟ ᱠᱷᱟᱹᱛᱤᱨ ᱱᱟᱦᱟᱜ ᱵᱚᱞᱚ ᱦᱩᱭᱩᱜ ᱠᱟᱱᱟ᱾ ᱠᱳᱯᱚᱨᱰᱤ ᱠᱚᱞᱮᱡᱽ᱾ ᱛᱚ ᱪᱟᱞᱟᱜ ᱦᱩᱭᱩᱜ ᱠᱟᱱᱟ ᱡᱚᱛᱚ ᱜᱤᱫᱽᱨᱟᱹ ᱠᱚ ᱤᱭᱟᱹ ᱠᱟᱛᱮᱫ ᱚᱲᱟᱜ ᱥᱮᱱ ᱜᱮ ᱱᱟᱦᱟᱜ, ᱥᱴᱮᱥᱚᱱ ᱢᱟᱲᱟᱝ ᱪᱟᱞᱟᱜ ᱦᱩᱭᱩᱜᱼᱟ, ᱤᱱᱟᱹ ᱯᱚᱨᱮ ᱰᱟᱭᱨᱮᱠᱴ ᱱᱟᱦᱟᱜ ᱴᱷᱤᱠ ᱜᱮᱭᱟ, ᱯᱟᱨᱠ ᱥᱮᱫ ᱛᱮ ᱪᱟᱞᱟᱜᱼᱟ᱾ ᱟᱨ ᱱᱚᱰᱮ ᱞᱮ ᱦᱮᱡ ᱟᱠᱟᱱᱟ, ᱛᱚ ᱱᱚᱰᱮ ᱟᱹᱰᱤ ᱜᱟᱱ ᱜᱤᱫᱽᱨᱟᱹ ᱠᱚ ᱢᱚᱱᱮ ᱟᱹᱲᱤᱥᱚᱜ ᱠᱟᱱ ᱛᱟᱠᱚ ᱜᱮᱭᱟ᱾ ᱦᱳᱭ, ᱜᱟᱱᱚᱜ ᱜᱮᱭᱟ ᱵᱮᱥ ᱫᱚ᱾ ᱱᱤᱛᱚᱜ ᱴᱟᱭᱤᱢ ᱵᱟᱹᱱᱩᱜ ᱛᱟᱵᱚᱱ ᱫᱚ, ᱵᱟᱠᱷᱟᱱ ᱢᱟ ᱟᱵᱚ ᱯᱷᱳᱴᱳ ᱠᱚᱜᱮᱭᱟ᱾ ᱱᱚᱛᱮ ᱟᱨᱚ ᱵᱟᱥ ᱠᱚ ᱵᱟᱵᱚ ᱧᱟᱢᱟ ᱵᱟᱠᱷᱟᱱ᱾ ᱦᱮᱸ? ᱛᱚ ᱱᱤᱛᱚᱜ ᱱᱟᱦᱟᱜ ᱞᱮ ᱪᱟᱞᱟᱜ ᱠᱟᱱᱟ, ᱛᱚ ᱜᱟᱹᱰᱤ ᱠᱚ ᱡᱩᱫᱤ ᱵᱟᱞᱮ ᱧᱟᱢᱟ, ᱚᱱᱟᱛᱮ ᱦᱚᱨᱚᱵᱚᱨᱚ ᱛᱚ ᱞᱚᱜᱚᱱ ᱞᱮ ᱪᱟᱞᱟᱜ ᱠᱟᱱᱟ᱾ ᱟᱨ ᱱᱤᱛᱚᱜ ᱦᱚᱸ ᱩᱱᱟᱹᱜ ᱪᱮᱦᱨᱟ ᱵᱟᱭ ᱜᱟᱱᱚᱜᱼᱟ ᱱᱟᱦᱟᱜ᱾ एक, दो, तीन, चार। अरे, हमारी जिंदगी से जो चले गए, उनको जाने का कोई गम नहीं है। अब कौन कहते कि हम मोहब्बत के लिए तरसते हैं? नहीं भाई। ᱦᱮᱸ, ᱥᱩᱵᱚᱨᱱᱚ ᱨᱮᱠᱷᱟ ᱨᱚᱦᱚᱲᱚᱜ ᱠᱟᱱᱟ᱾ ᱫᱟᱜ ᱚᱸᱰᱮ ᱫᱚᱠᱚ ᱥᱴᱚᱠ ᱜᱮᱭᱟ᱾ ᱜᱟᱹᱰᱤ, ᱠᱚᱯᱤ ᱞᱮᱠᱟ ᱜᱟᱹᱰᱤᱢ ᱧᱮᱞᱟ ᱱᱚᱰᱮ ᱫᱚ᱾ ᱛᱚ ᱟᱨ ᱛᱚᱵᱮ ᱱᱚᱜᱼᱚᱭ ᱱᱤᱛ ᱫᱷᱟᱨᱟ ᱚᱲᱟᱜ ᱜᱮ ᱥᱮᱴᱮᱨ ᱦᱩᱭ ᱠᱟᱱᱟ᱾ ᱢᱚᱴᱟᱢᱩᱴᱤ ᱚᱲᱟᱜ ᱥᱮᱴᱮᱨ ᱠᱟᱛᱮ 7 ᱵᱟᱡᱟ ᱦᱩᱭ ᱜᱚᱫ ᱟᱠᱟᱱᱟ, 7:30 ᱵᱟᱡᱮ ᱜᱟᱱ ᱛᱚ ᱴᱟᱭᱤᱢ ᱦᱩᱭᱩᱜ ᱠᱟᱱᱟ᱾ ᱟᱨ ᱱᱤᱛᱚᱜ ᱜᱮ ᱛᱟᱵᱚᱱ ᱱᱚᱜᱼᱚᱭ ᱦᱩᱰᱤᱧ ᱦᱩᱰᱤᱧ ᱵᱚᱭᱦᱟ ᱯᱷᱳᱱ ᱞᱟᱭ, ᱥᱟᱺᱜᱤᱧ ᱫᱤᱥᱚᱢ ᱨᱮ ᱠᱟᱹᱢᱤ ᱪᱟᱞᱟᱣ ᱠᱟᱱᱟ, ᱛᱚ ᱩᱱᱤ ᱯᱷᱳᱱ ᱞᱮᱫ ᱛᱟᱦᱮᱱᱟᱭ᱾ ᱟᱨ ᱛᱚ ᱩᱱᱤ ᱥᱟᱶ ᱜᱟᱞᱢᱟᱨᱟᱣ ᱵᱟᱲᱟ ᱛᱮ ᱞᱮᱴ ᱮᱱᱟ, ᱛᱚ ᱵᱷᱤᱰᱤᱭᱳ ᱵᱮᱱᱟᱣ ᱨᱮ ᱰᱮᱨᱤ ᱛᱟᱵᱚᱱᱟ᱾ ᱟᱨ ᱛᱮᱦᱮᱧ ᱟᱞᱮ ᱚᱲᱟᱜ ᱨᱮ ᱟᱹᱰᱤ ᱯᱩᱨᱟᱹ ᱫᱮᱥᱤ ᱥᱤᱢ ᱡᱤᱞ, ᱯᱩᱨᱟᱹ ᱞᱮ ᱜᱚᱡ ᱟᱠᱟᱫᱮᱭᱟ ᱟᱨ ᱯᱩᱨᱟᱹ ᱚᱱᱟ ᱞᱮ ᱩᱛᱩᱭᱮᱫᱼᱟ ᱛᱟᱵᱚᱱ ᱟᱨ ᱞᱮ ᱩᱛᱩᱭᱮᱫᱼᱟ᱾ ᱟᱨ ᱤᱧ ᱦᱮᱡ ᱵᱟᱲᱟ ᱛᱮᱫᱚ ᱟᱭᱳᱭ ᱜᱮᱫ ᱦᱟᱛᱟᱲ ᱟᱠᱟᱫ ᱛᱟᱦᱮᱱᱟ ᱡᱤᱞ ᱠᱚ᱾ ᱛᱚ ᱴᱷᱤᱠ ᱜᱮᱭᱟ ᱛᱟᱵᱚᱱ, ᱧᱮᱞᱟᱵᱚᱱ ᱚᱠᱟ ᱞᱮᱠᱟ ᱩᱛᱩ ᱵᱮᱱᱟᱜ ᱠᱟᱱᱟ᱾ ᱟᱨ ᱚᱱᱟ ᱵᱚᱱ ᱧᱮᱞ ᱞᱮᱜᱮ᱾ ᱟᱨ ᱱᱤᱛᱚᱜ ᱫᱚ ᱴᱷᱤᱠ ᱜᱮᱭᱟ ᱛᱟᱵᱚᱱ, ᱟᱨ ᱧᱮᱞ ᱯᱮ ᱛᱟᱵᱚᱱ ᱢᱟ᱾ ᱱᱚᱜᱼᱚᱭ ᱡᱤᱞ ᱯᱩᱨᱟᱹ ᱵᱮᱱᱟᱜ ᱠᱟᱱᱟ᱾ ᱟᱨ ᱱᱚᱣᱟ ᱦᱩᱭᱩᱜ ᱠᱟᱱᱟ ᱵᱟᱦᱟ ᱠᱚᱯᱤ᱾ ᱛᱟᱵᱚᱱ ᱱᱤᱛᱚᱜ ᱫᱚ ᱱᱟᱦᱟᱜ ᱠᱚᱞᱮᱡᱽ ᱠᱷᱚᱱ ᱦᱮᱡ ᱵᱟᱲᱟ ᱦᱩᱭᱱᱟ, ᱢᱟᱱᱮ ᱡᱟᱦᱟᱸ ᱠᱳᱚᱯᱟᱨᱮᱴᱤᱵᱷ ᱠᱚᱞᱮᱡᱽ ᱮᱠᱡᱟᱢ ᱚᱞ ᱪᱟᱞᱟᱣ ᱦᱩᱭ ᱞᱮᱱᱟ, ᱵᱤᱴᱤ ᱤᱫᱤ ᱦᱩᱭ ᱞᱮᱱᱟ᱾ ᱟᱨ ᱚᱸᱰᱮ ᱧᱮᱞ ᱵᱟᱲᱟ ᱠᱟᱛᱮᱫ ᱦᱮᱡ ᱦᱩᱭᱱᱟ᱾ ᱟᱨ ᱚᱸᱰᱮ ᱡᱩᱵᱽᱞᱤ ᱯᱟᱨᱠ ᱨᱮ ᱫᱟᱬᱟ ᱵᱟᱲᱟ ᱦᱩᱭᱱᱟ᱾ ᱚᱸᱰᱮ ᱢᱟ ᱟᱯᱮ ᱵᱟᱲᱟᱭ ᱜᱮᱭᱟ ᱛᱟᱵᱚᱱᱟ, ᱡᱩᱵᱽᱞᱤ ᱯᱟᱨᱠ ᱨᱮᱱᱟᱜ ᱢᱟ ᱥᱮᱨᱚᱠᱚᱢ ᱵᱮᱯᱟᱨ ᱠᱟᱱᱟ ᱚᱸᱰᱮ ᱢᱟ᱾ ᱟᱨ ᱱᱤᱛᱚᱜ ᱫᱚ ᱛᱟᱵᱚᱱ ᱦᱟᱸᱜ ᱚᱲᱟᱜ ᱨᱮ ᱦᱮᱡ ᱠᱟᱛᱮ ᱚᱱᱮ ᱡᱤᱞ ᱩᱛᱩ ᱠᱚᱧ ᱫᱮᱠᱷᱟᱣ ᱟᱯᱮ ᱛᱟᱵᱚᱱᱟ᱾ ᱟᱨ ᱟᱭᱳ ᱜᱮ ᱦᱮᱡ ᱠᱟᱛᱮ ᱜᱮᱫ ᱪᱷᱩᱴᱟᱹᱣ ᱠᱟᱫᱟ᱾ ᱟᱨ ᱟᱞᱮ ᱫᱚ ᱩᱱᱤ ᱢᱮᱱᱟᱭ ᱛᱟᱞᱮᱭᱟ ᱮᱠ ᱱᱚᱢᱵᱚᱨ ᱯᱟᱹᱲᱣᱟᱹ, ᱱᱤᱛᱚᱜ ᱚᱞᱚᱜ ᱯᱟᱲᱦᱟᱣ ᱨᱮᱦᱚᱸ ᱯᱟᱹᱲᱣᱟᱹ ᱠᱟᱱ ᱛᱟᱞᱮᱭᱟ, ᱠᱟᱢ ᱠᱟᱡᱽ ᱨᱮᱦᱚᱸ ᱠᱟᱹᱴᱤᱡ ᱯᱟᱹᱲᱣᱟᱹ ᱧᱚᱜ ᱠᱟᱱ ᱛᱟᱞᱮᱭᱟ, ᱚᱲᱟᱜ ᱨᱮᱱᱟᱜ ᱦᱚᱸ ᱢᱟᱱᱮ ᱡᱚᱛᱚ ᱨᱮᱭᱟᱜ ᱤᱭᱟᱹ ᱢᱟᱱᱮ ᱤᱭᱟᱹ ᱠᱟᱱᱟᱭ᱾ ᱛᱚ ᱟᱯᱮ ᱵᱷᱟᱹᱜᱤ ᱩᱱᱤ ᱤᱱᱥᱩᱞᱮᱴ ᱠᱟᱱᱟ᱾ ᱛᱚ ᱟᱡᱟᱜ ᱢᱚᱱᱮ ᱨᱮ ᱦᱟᱸᱜ ᱪᱮᱫ ᱪᱚᱝ ᱪᱟᱞᱟᱜ ᱠᱟᱱᱟ ᱦᱟᱸᱜ, ᱤᱱᱥᱩᱞᱮᱴ ᱫᱚ ᱵᱟᱝ, ᱪᱮᱫ ᱪᱚ ᱢᱚᱱᱮᱭ ᱠᱟᱱᱟ ᱦᱟᱸᱜ᱾ ᱟᱡ ᱮ ᱠᱚᱨᱟᱣᱮᱫᱼᱟ᱾ ᱦᱳᱭ, ᱤᱧ ᱫᱚ ᱤᱧᱟᱹᱜ ᱵᱟᱨᱮ ᱛᱮ ᱪᱮᱫ ᱮᱢ ᱞᱟᱹᱭ ᱵᱟᱲᱟᱭᱮᱫᱼᱟ? ᱦᱮᱸ, ᱦᱮᱸ᱾ ᱟᱫᱚ ᱵᱞᱚᱜ ᱵᱷᱤᱰᱤᱭᱳ ᱨᱮ ᱪᱮᱫᱟᱜ ᱵᱟᱹᱧ ᱞᱟᱹᱭᱟ? ᱱᱚᱣᱟ ᱠᱚᱫᱚ ᱵᱟᱞᱮ, ᱟᱨ ᱟᱵᱤᱱ ᱵᱟᱠᱚ ᱴᱷᱤᱠᱟᱹ ᱞᱮᱫᱟ᱾ ᱦᱮᱸ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱱᱟᱦᱟᱜ ᱤᱧ ᱦᱚᱸ ᱚᱲᱟᱜ ᱥᱮᱫ ᱨᱮᱜᱮ ᱢᱤᱱᱟᱹᱧ ᱛᱟᱵᱚᱱᱟ, ᱟᱨ ᱫᱟᱠᱟ ᱠᱚᱦᱚᱸ ᱨᱮᱸᱜᱮᱡ ᱠᱟᱱᱟ, ᱢᱮᱱᱠᱷᱟᱱ ᱫᱚ ᱛᱚᱲᱮ ᱠᱷᱟᱹᱞᱤ ᱱᱟᱥᱛᱟ ᱛᱤᱧ ᱱᱟᱥᱛᱟ ᱞᱮᱱᱟ ᱟᱨ ᱰᱟᱭᱨᱮᱠᱴ ᱜᱟᱹᱰᱤ ᱨᱮ ᱧᱟᱢ ᱦᱩᱭᱱᱟ, ᱦᱮᱡ ᱦᱩᱭᱱᱟ᱾ ᱛᱚᱠᱷᱚᱱ ᱟᱹᱰᱤ ᱡᱳᱨᱥᱳᱨ ᱜᱮ ᱪᱷᱩᱴᱟᱹᱣ ᱦᱩᱭ ᱞᱮᱱ ᱛᱟᱦᱮᱱᱟ ᱴᱟᱴᱟ ᱵᱟᱡᱟᱨ ᱪᱟᱞᱟᱣ ᱨᱮ, ᱟᱨ ᱨᱩᱣᱟᱹᱲ ᱦᱮᱡ ᱦᱩᱭᱱᱟ ᱱᱟᱯᱟᱭ ᱛᱮᱜᱮ᱾ ᱟᱨ ᱚᱲᱟᱜ ᱨᱮ ᱱᱚᱜᱼᱚᱭ ᱦᱮᱡ ᱡᱤᱞ ᱩᱛᱩ ᱞᱮ ᱡᱚᱢᱮᱜᱼᱟ᱾ ᱞᱟᱹᱰᱩᱧ ᱟᱹᱜᱩ ᱛᱚᱨᱟ ᱟᱠᱟᱫ ᱛᱟᱦᱮᱱ, ᱱᱚᱜᱼᱚᱭ ᱛᱟᱵᱚᱱ ᱧᱮᱞ ᱯᱮ, ᱞᱟᱹᱰᱩ ᱟᱨ ᱵᱟᱥ ᱪᱷᱚᱠ ᱨᱮᱦᱚᱸ ᱚᱱᱟ ᱫᱚᱠᱟᱱ ᱨᱮᱦᱚᱸ ᱱᱤᱱᱟᱹ ᱞᱟᱹᱰᱩ ᱜᱮ ᱥᱟᱨᱮᱡ ᱞᱮᱱᱟ, ᱵᱟᱲᱟᱭ ᱯᱮ᱾ ᱱᱚᱜᱼᱚᱭ ᱡᱚᱢ ᱟᱨ ᱵᱩᱲᱦᱤ ᱭᱟ᱾ ᱥᱟᱨᱮᱡ ᱢᱮ, ᱵᱩᱲᱦᱤ ᱥᱟᱨᱮᱡ ᱢᱮ᱾ ᱦᱳᱭ, ᱥᱟᱨᱮᱡ ᱠᱟᱱᱟ᱾ ᱪᱮᱫ, ᱱᱚᱣᱟ ᱢᱤᱫᱴᱟᱝ ᱥᱟᱨᱮᱡ ᱢᱮ᱾ ᱭᱟ, ᱥᱟᱨᱮᱡ ᱠᱟᱹᱧ ᱛᱚ, ᱤᱧ ᱴᱷᱤᱠᱟᱹᱭ ᱛᱟᱢᱟ᱾ ᱦᱮᱸ᱾ ᱭᱟ, ᱪᱮᱫ?